ᱛᱤᱦᱤᱧᱟᱜ ᱡᱟᱦᱟᱸ ᱥᱟᱛᱟᱢ, ᱟᱵᱚ ᱛᱤᱦᱤᱧ ᱡᱟᱦᱟᱸ ᱥᱟᱛᱟᱢ ᱱᱤᱭᱟᱹ ᱚᱠᱛᱚ ᱨᱮ ᱪᱟᱞᱟᱜ ᱠᱟᱱᱟ, ᱱᱚᱣᱟ ᱥᱮᱥᱚᱱ ᱨᱮ ᱪᱟᱞᱟᱜ ᱠᱟᱱᱟ, ᱱᱚᱣᱟ ᱫᱚ ᱟᱹᱰᱤ ᱢᱟᱨᱟᱝ ᱫᱟᱢᱟᱱ᱾ ᱠᱤᱱᱛᱩ ᱟᱵᱚᱨᱮᱱ ᱪᱟᱪᱞᱟᱣ ᱜᱚᱢᱠᱮ ᱡᱟᱦᱟᱸᱭ ᱞᱟᱹᱭᱟ, ᱟᱹᱰᱤ ᱠᱚᱢ ᱠᱟᱛᱷᱟ ᱛᱮ ᱱᱩᱱ ᱢᱟᱨᱟᱝ ᱢᱤᱫᱴᱮᱱ ᱥᱟᱛᱟᱢ, ᱱᱤᱛ ᱚᱠᱛᱚ ᱨᱮ ᱥᱟᱱᱛᱟᱞᱤ ᱢᱤᱰᱤᱭᱟᱢ ᱥᱟᱶᱛᱮ ᱚᱞ ᱪᱤᱠᱤ ᱛᱮ ᱯᱟᱲᱦᱟᱜ ᱛᱤᱱᱟᱹᱜ ᱟᱵᱚᱣᱟᱜ ᱞᱟᱹᱠᱛᱤᱭᱟᱱᱟᱜ᱾ ᱛᱟᱦᱞᱮ ᱱᱚᱜᱼᱚ ᱱᱚᱣᱟ ᱢᱤᱫ ᱵᱟᱨ ᱠᱟᱛᱷᱟ ᱛᱮᱫᱚ ᱵᱟᱝ ᱥᱚᱢᱯᱩᱨᱱᱚᱜᱼᱟ᱾ ᱛᱟᱦᱞᱮ ᱱᱚᱣᱟ ᱡᱩᱫᱤ ᱵᱚᱱ ᱪᱟᱞᱟᱜᱼᱟ, ᱱᱚᱣᱟ ᱠᱚ ᱡᱩᱫᱤ ᱟᱵᱚ ᱮᱠᱵᱟᱨᱮ ᱛᱩᱱᱠᱷᱤ ᱛᱚᱞᱟᱥ ᱠᱟᱛᱮ ᱟᱵᱚ ᱪᱮᱫᱟᱜ ᱱᱤᱛ ᱯᱚᱨᱡᱚᱱᱛᱚ ᱛᱤᱦᱤᱧ ᱡᱩᱫᱤ ᱵᱚᱱ ᱢᱮᱱᱟ, ᱛᱤᱦᱤᱧ ᱱᱚᱣᱟ ᱟᱠᱷᱲᱟ ᱱᱚᱝᱠᱟᱱ ᱢᱤᱫᱴᱮᱱ ᱧᱮᱞᱚᱜ ᱠᱟᱱᱟ, ᱱᱚᱣᱟ ᱨᱮ ᱱᱚᱣᱟ ᱦᱚᱸ ᱢᱤᱫᱴᱮᱱ ᱪᱤᱱᱛᱟᱹ ᱵᱷᱟᱵᱽᱱᱟ ᱦᱩᱭᱩᱜ ᱠᱟᱱᱟ ᱡᱮ ᱱᱚᱣᱟ ᱨᱮᱱᱟᱜ 100 ᱥᱮᱨᱢᱟ ᱯᱩᱨᱟᱹᱣ ᱠᱟᱛᱮ ᱦᱚᱸ ᱟᱵᱚᱣᱟᱜ ᱚᱱᱠᱟᱱᱟᱜ ᱢᱤᱫᱴᱮᱱ ᱪᱮᱸᱜᱷᱟᱣᱱᱟ ᱥᱮ ᱱᱚᱣᱟ ᱟᱵᱚ ᱪᱮᱫ ᱞᱮᱠᱟ ᱠᱟᱛᱮ ᱵᱚᱱ ᱯᱟᱲᱦᱟᱣᱟ, ᱱᱚᱣᱟ ᱨᱮᱱᱟᱜ ᱦᱚᱭᱛᱳ ᱚᱱᱠᱟᱱᱟᱜ ᱢᱚᱱ ᱨᱮ ᱩᱫᱽᱜᱟᱹᱣ ᱟᱹᱣᱨᱤ ᱩᱫᱽᱜᱟᱹᱜᱼᱟ᱾ ᱟᱫᱚ ᱚᱱᱟᱜᱮ ᱟᱵᱚ ᱪᱮᱫ ᱞᱮᱠᱟ ᱵᱷᱟᱵᱽᱛᱮ ᱟᱵᱚ ᱥᱟᱱᱛᱟᱲ ᱥᱚᱢᱟᱡᱽ ᱜᱮ ᱱᱚᱣᱟ, ᱡᱮᱦᱮᱛᱩ ᱟᱵᱚᱣᱟᱜ ᱥᱟᱱᱛᱟᱲᱤ ᱚᱞ ᱪᱤᱠᱤ ᱱᱚᱣᱟ ᱟᱵᱚ ᱯᱚᱱᱰᱤᱛ ᱨᱚᱜᱷᱩᱱᱟᱛᱷ ᱢᱩᱨᱢᱩ ᱨᱟᱹᱠᱷᱤ ᱡᱚᱜᱟᱣ ᱞᱟᱹᱜᱤᱫ ᱡᱟᱦᱟᱸ ᱟᱵᱚᱭ ᱮᱢ ᱦᱚᱴᱚ ᱟᱠᱟᱫ ᱵᱚᱱᱟ ᱫᱟᱨᱥᱚᱱᱤᱠ ᱞᱮᱠᱟᱱ ᱢᱤᱫᱴᱮᱱ ᱢᱟᱦᱟᱛᱛᱚ ᱦᱚᱲ, ᱚᱱᱟ ᱨᱟᱹᱠᱷᱤ ᱡᱚᱜᱟᱣ ᱞᱟᱹᱜᱤᱫ ᱟᱵᱚ ᱪᱷᱟᱲᱟ ᱚᱠᱚᱭ ᱠᱚ ᱱᱚᱣᱟ ᱠᱚ ᱟᱵᱚ ᱛᱮᱦᱮᱧ ᱵᱷᱟᱨᱚᱛ ᱵᱚᱨᱥᱚ ᱨᱮ ᱥᱟᱶ ᱥᱟᱶᱛᱮ ᱵᱷᱟᱨᱚᱛ ᱵᱟᱦᱨᱮ ᱨᱮ ᱡᱟᱦᱟᱸ ᱡᱤᱱᱤᱥ ᱡᱟᱭᱜᱟ ᱨᱮᱜᱮ ᱟᱵᱚ ᱪᱮᱫ ᱞᱮᱠᱟ ᱠᱟᱛᱮ ᱟᱵᱚ ᱞᱮᱝᱜᱩᱭᱮᱡᱽ ᱵᱚᱱ ᱰᱚᱢᱤᱱᱮᱥᱚᱱ ᱫᱟᱲᱮᱭᱟᱜᱼᱟ, ᱱᱚᱣᱟ ᱨᱮᱱᱟᱜ ᱠᱤᱱᱛᱩ ᱦᱚᱠᱫᱟᱨ ᱟᱵᱚ ᱡᱩᱫᱤ ᱵᱟᱵᱚᱱ ᱠᱚᱨᱟᱣᱟ, ᱢᱤᱫ ᱫᱤᱱ ᱟᱵᱚ ᱪᱮᱫ ᱞᱮᱠᱟ ᱢᱤᱫᱴᱮᱱ ᱵᱷᱟᱥᱟ ᱨᱮᱱᱟᱜ ᱟᱜᱽᱨᱟᱥᱚᱱ ᱥᱟᱱᱟᱢ ᱜᱮ ᱦᱤᱱᱫᱤ ᱨᱮᱱ ᱦᱚᱸᱠᱚ ᱢᱮᱱᱟ, ᱤᱝᱞᱤᱥ ᱛᱮᱞᱮ ᱯᱟᱹᱪᱚᱜ ᱠᱟᱱᱟ, ᱟᱞᱮ ᱵᱟᱝᱞᱟ ᱦᱚᱸᱠᱚ ᱢᱮᱱᱟ, ᱤᱝᱞᱤᱥ ᱛᱮᱞᱮ ᱯᱟᱹᱪᱚᱜ ᱠᱟᱱᱟ᱾ ᱡᱚᱛᱚ ᱦᱚᱲᱟᱜ ᱜᱮ ᱵᱚᱛᱚᱨ ᱵᱚᱞᱚ ᱟᱠᱟᱱᱟ ᱱᱤᱭᱟᱹ ᱚᱠᱛᱚ ᱨᱮ, ᱟᱨ ᱟᱵᱚ ᱢᱟ ᱜᱩᱡᱩᱜ ᱦᱚᱨ ᱨᱮ᱾ ᱛᱟᱦᱞᱮ ᱱᱚᱣᱟ ᱜᱩᱡᱩᱜ ᱦᱚᱨ ᱨᱮ ᱚᱵᱚᱥᱛᱷᱟ ᱨᱮ ᱟᱵᱚ 100 ᱥᱮᱨᱢᱟ ᱨᱮ ᱛᱮᱦᱮᱧ ᱪᱮᱫ ᱞᱮᱠᱟ ᱠᱚᱫᱚ ᱵᱚᱱ ᱵᱟᱧᱪᱟᱜᱼᱟ? ᱟᱫᱚ ᱱᱚᱣᱟ ᱫᱚ ᱥᱟᱱᱛᱟᱲᱤ ᱵᱷᱟᱥᱟ ᱫᱚ ᱮᱢᱚᱱ ᱢᱤᱫᱴᱮᱱ, ᱢᱟᱱᱮ, ᱟᱵᱚᱣᱟᱜ ᱡᱟᱝ ᱡᱤᱞ ᱨᱮ ᱵᱷᱮᱫᱟᱣ ᱠᱟᱛᱮ, ᱢᱚᱱᱮ ᱨᱮ ᱢᱮᱥᱟ ᱠᱟᱛᱮ ᱟᱵᱚ ᱢᱮᱱᱟᱜᱼᱟ᱾ ᱱᱚᱣᱟ ᱵᱷᱟᱥᱟ ᱟᱵᱚᱣᱟᱜ ᱢᱤᱫᱴᱮᱱ ᱥᱮᱪᱮᱫ ᱨᱮᱱᱟᱜ ᱦᱚᱨᱟ ᱫᱚ ᱱᱚᱣᱟ ᱜᱮ ᱢᱤᱫᱴᱮᱱ ᱮᱠᱢᱟᱛᱨᱚ ᱟᱵᱚᱣᱟᱜ ᱥᱚᱞᱤᱭᱩᱥᱚᱱ ᱦᱚᱨ, ᱥᱚᱢᱟᱡᱽ ᱵᱟᱧᱪᱟᱣ, ᱫᱷᱚᱨᱚᱢ ᱵᱟᱧᱪᱟᱣ, ᱡᱟᱦᱟᱱᱟᱜ ᱜᱮ ᱢᱮᱱ, ᱟᱵᱚᱣᱟᱜ ᱥᱟᱶᱛᱟ ᱨᱮᱱᱟᱜ ᱡᱟᱦᱟᱸ ᱛᱤᱱᱟᱹᱜ ᱢᱮᱱᱟᱜᱼᱟ᱾ ᱟᱫᱚ ᱤᱧ ᱫᱩᱧ ᱢᱮᱱᱟ, ᱥᱚᱞᱦᱮ ᱰᱟᱦᱟᱨ ᱵᱟᱫ ᱠᱟᱛᱮ ᱟᱡᱷᱟᱴ ᱰᱟᱦᱟᱨ ᱛᱮ ᱪᱮᱫᱟᱜ ᱤᱧ ᱪᱟᱞᱟᱜᱼᱟ? ᱚᱞᱚᱜ ᱯᱟᱲᱦᱟᱣ ᱢᱟᱱᱮ ᱫᱚ ᱦᱤᱱᱫᱤ, ᱤᱝᱞᱤᱥ, ᱩᱲᱤᱭᱟᱹ, ᱱᱚᱣᱟ ᱫᱚ ᱵᱟᱭ ᱢᱮᱱᱫᱟ᱾ ᱚᱞᱚᱜ ᱯᱟᱲᱦᱟᱣ ᱢᱟᱱᱮ ᱫᱚᱭ ᱢᱮᱱᱫᱟ ᱟᱢᱟᱜ ᱵᱩᱫ ᱟᱹᱠᱤᱞ ᱪᱮᱫ ᱛᱮ ᱥᱚᱦᱞᱮᱜᱼᱟ, ᱪᱮᱫ ᱛᱮ ᱟᱢᱟᱜ ᱵᱩᱫ ᱟᱹᱠᱤᱞ ᱱᱤᱲᱟᱹᱨᱚᱜᱼᱟ, ᱟᱢ ᱡᱚᱛᱚ ᱠᱤᱪᱷᱩ ᱟᱢ ᱢᱚᱱᱮ ᱵᱷᱤᱛᱟᱹᱨ ᱠᱷᱚᱱ ᱥᱟᱱᱟᱢ ᱮᱢ ᱧᱮᱞ ᱧᱟᱢᱟ ᱫᱟᱨᱥᱚᱱᱤᱠ ᱞᱮᱠᱟ᱾ ᱚᱱᱟ ᱜᱮᱠᱚ ᱢᱮᱛᱟᱜ ᱠᱟᱱᱟ ᱟᱵᱚᱣᱟᱜ ᱥᱮᱪᱮᱫ᱾ ᱟᱫᱚ ᱤᱧ ᱫᱩᱧ ᱢᱮᱱᱟ, ᱟᱵᱚ ᱡᱟᱦᱟᱸ ᱵᱚᱱ ᱨᱚᱲ ᱠᱟᱱ ᱫᱚ ᱱᱚᱜᱼᱚᱭ ᱥᱟᱱᱛᱟᱲᱤ ᱵᱷᱟᱥᱟ, ᱱᱚᱣᱟ ᱥᱟᱱᱛᱟᱲᱤ ᱵᱷᱟᱥᱟ ᱜᱮ ᱟᱵᱚᱣᱟᱜ ᱡᱟᱝ ᱡᱤᱞ ᱵᱨᱮᱱ ᱥᱟᱶᱛᱮ ᱵᱷᱮᱫᱟᱣ ᱠᱟᱱᱟ᱾ ᱱᱚᱣᱟ ᱜᱮ ᱦᱟᱯᱮᱱ ᱫᱤᱱ ᱟᱵᱚᱣᱟᱜ ᱢᱤᱫᱴᱮᱱ ᱟᱞᱟᱫᱟ ᱥᱚᱢᱟᱡᱽ ᱯᱚᱨᱤᱵᱚᱨᱛᱚᱱ ᱨᱮᱱᱟᱜ ᱢᱤᱫᱴᱮᱱ ᱫᱟᱲᱮ ᱮᱢ ᱫᱟᱲᱮᱭᱟᱵᱚᱱᱟ᱾ ᱟᱫᱚ ᱱᱚᱣᱟ ᱡᱩᱫᱤ ᱵᱚᱱ ᱢᱮᱱᱟ, ᱱᱚᱜᱼᱚᱭ ᱡᱮ ᱟᱵᱚ ᱯᱨᱚᱛᱷᱚᱢ ᱪᱮᱫ ᱞᱮᱠᱟ ᱠᱟᱛᱮ ᱟᱵᱚ ᱱᱚᱣᱟ ᱡᱟᱦᱟᱸ ᱛᱤᱱᱟᱹᱜ ᱟᱵᱚ ᱡᱩᱫᱤ ᱥᱟᱭᱠᱳᱞᱚᱡᱤ ᱛᱚᱛᱛᱚ ᱛᱮᱵᱚᱱ ᱢᱮᱱᱟ, ᱱᱚᱜᱼᱚᱭ ᱡᱮ ᱵᱤᱵᱷᱤᱱᱱᱚ ᱢᱟᱪᱮᱫ ᱠᱚ ᱩᱱᱠᱩ ᱵᱤᱵᱷᱤᱱᱱᱚ ᱵᱤᱮᱰ ᱠᱚ ᱴᱨᱮᱱᱤᱝ ᱮᱫᱟ, ᱰᱤᱮᱰ ᱠᱚ ᱴᱨᱮᱱᱤᱝ ᱮᱫᱟ, ᱩᱱᱠᱩ ᱪᱮᱫ ᱠᱚ ᱥᱮᱬᱟ ᱟᱠᱚ ᱠᱟᱱᱟ? ᱢᱤᱫᱴᱮᱱ ᱜᱤᱫᱽᱨᱟᱹᱣᱟᱜ ᱪᱤᱱᱛᱟᱹ ᱵᱷᱟᱵᱽᱱᱟ ᱪᱮᱫ ᱞᱮᱠᱟ ᱦᱩᱭᱩᱜᱼᱟ, ᱩᱱᱤ ᱧᱮᱞ ᱠᱟᱛᱮ ᱟᱢ ᱩᱱᱤ ᱚᱱᱠᱟ ᱵᱷᱟᱵᱽᱛᱮ ᱡᱩᱫᱤ ᱵᱟᱢ ᱯᱟᱲᱦᱟᱣ ᱫᱟᱲᱮᱭᱟᱭᱟ, ᱩᱱᱤᱭᱟᱜ ᱡᱩᱫᱤ ᱢᱟᱱᱚᱥᱤᱠ ᱚᱵᱚᱥᱛᱷᱟ ᱵᱟᱢ ᱵᱩᱡᱽ ᱫᱟᱲᱮᱭᱟᱜᱼᱟ, ᱟᱢ ᱵᱟᱢ ᱯᱟᱲᱦᱟᱣ ᱫᱟᱲᱮᱭᱟᱭᱟ᱾ ᱟᱫᱚ ᱱᱚᱣᱟ ᱫᱚᱠᱚ ᱢᱮᱛᱟᱜᱼᱟ ᱯᱨᱚᱛᱷᱚᱢ ᱨᱮ ᱯᱨᱤ ᱯᱨᱟᱭᱢᱟᱨᱤ ᱠᱷᱚᱱ 7 ᱯᱚᱨᱡᱚᱱᱛᱚ ᱢᱟᱹᱱᱢᱤᱭᱟᱜ ᱥᱮ ᱡᱟᱦᱟᱸ ᱛᱤᱱᱟᱹᱜ ᱟᱵᱚ ᱜᱤᱫᱽᱨᱟᱹ ᱠᱚᱣᱟᱜ ᱵᱨᱮᱱ ᱰᱮᱵᱷᱞᱚᱯᱚᱜᱼᱟ᱾ ᱱᱚᱣᱟ ᱵᱨᱮᱱ ᱰᱮᱵᱷᱞᱚᱯᱚᱜᱼᱟ ᱟᱵᱚ ᱯᱨᱤ ᱯᱨᱟᱭᱢᱟᱨᱤ ᱠᱷᱚᱱ 7᱾ ᱱᱚᱣᱟ ᱨᱮᱫᱚ ᱚᱱᱮᱠ ᱥᱚᱢᱚᱭ ᱟᱵᱚᱨᱮᱱ ᱚᱱᱮᱠ ᱵᱟᱹᱵᱩ ᱢᱟᱹᱭ ᱠᱚ ᱤᱝᱞᱤᱥ ᱢᱤᱰᱤᱭᱟᱢ ᱨᱮ ᱵᱷᱚᱨᱛᱤ ᱠᱮᱫᱮᱭᱟ, ᱩᱰᱤ ᱯᱷᱟᱭᱤᱱ ᱪᱷᱚᱲᱟᱭ ᱵᱟᱠᱷᱮᱲ ᱠᱮᱫᱟ, ᱟᱫᱚᱭ ᱢᱮᱱ ᱠᱮᱫᱟ, "ᱤᱧ ᱨᱮᱱ ᱜᱤᱫᱽᱨᱟᱹ ᱫᱚ ᱩᱰᱤ ᱢᱟᱨᱟᱝ ᱢᱚᱱᱮ ᱦᱚᱭ ᱢᱤᱫ ᱫᱤᱱᱮ ᱵᱤᱜᱽᱜᱟᱱᱚᱜᱼᱟ᱾" ᱠᱟᱨᱚᱱ ᱱᱚᱣᱟ ᱫᱚ ᱢᱤᱫᱴᱮᱱ ᱢᱟᱱᱮ ᱵᱨᱮᱱ ᱰᱮᱵᱷᱞᱚᱯᱢᱮᱱᱴ, ᱡᱟᱦᱟᱸ ᱜᱮᱢ ᱞᱟᱹᱭᱟ ᱩᱱ ᱨᱮᱜᱮᱭ ᱥᱮᱬᱟᱭᱟ᱾ ᱛᱟᱦᱞᱮ ᱱᱚᱣᱟ ᱯᱨᱤ ᱯᱨᱟᱭᱢᱟᱨᱤ ᱠᱷᱚᱱ 7 ᱛᱚᱠ ᱠᱚᱨᱮᱱᱟᱜ ᱟᱢ ᱡᱩᱫᱤ ᱧᱮᱞ ᱠᱟᱛᱮ ᱠᱳᱱᱳ ᱜᱤᱫᱽᱨᱟᱹᱣᱟᱜ ᱵᱷᱚᱵᱤᱥᱥᱚᱛ ᱟᱢ ᱫᱤᱱ ᱫᱤᱱ ᱱᱤᱨᱫᱷᱟᱨᱚᱱ, ᱟᱢ ᱠᱤᱱᱛᱩ ᱚᱱᱟ ᱛᱤᱥ ᱦᱚᱸ ᱵᱟᱢ ᱫᱟᱲᱮᱭᱟᱜᱼᱟ᱾ ᱡᱚᱠᱷᱚᱱ ᱜᱮ ᱟᱵᱚ ᱚᱱᱟ ᱯᱚᱨ ᱟᱵᱚᱣᱟᱜ ᱡᱟᱦᱟᱸ ᱱᱟᱯᱟᱭ ᱦᱚᱨᱟ ᱪᱮᱫ ᱞᱮᱠᱟ ᱠᱟᱛᱮ ᱟᱵᱚ ᱵᱚᱱ ᱧᱟᱢᱟ, 7 ᱠᱷᱚᱱ ᱟᱵᱚ ᱢᱤᱱᱤᱢᱟᱢ 10 ᱯᱚᱨᱡᱚᱱᱛᱚ ᱡᱚᱠᱷᱚᱱ ᱵᱚᱱ ᱯᱟᱲᱦᱟᱜᱼᱟ, ᱟᱵᱚ ᱛᱚᱠᱷᱚᱱ ᱤᱧ ᱪᱮᱫ ᱤᱧ ᱪᱤᱠᱟᱹᱭᱟ, ᱱᱟᱯᱟᱭ ᱪᱚᱨᱤᱛ ᱡᱤᱭᱚᱱ ᱪᱤᱠᱟᱹ ᱠᱟᱛᱮ ᱦᱩᱭᱩᱜᱼᱟ, ᱱᱚᱝᱠᱟᱱ ᱰᱮᱵᱷᱞᱚᱯᱚᱜᱼᱟ᱾ ᱟᱫᱚ ᱱᱚᱣᱟ ᱨᱮ ᱟᱵᱚ ᱪᱮᱫ ᱠᱚ ᱢᱮᱱᱫᱟ, ᱟᱵᱚ ᱫᱚ ᱚᱱᱟ ᱵᱤᱥᱞᱮᱥᱚᱱ ᱠᱷᱚᱢᱚᱛᱟ, ᱮᱱᱟᱞᱟᱭᱥᱤᱥ, ᱟᱵᱚ ᱡᱮ ᱚᱱᱟ ᱮᱱᱟᱞᱟᱭᱥᱤᱥ, ᱛᱟᱦᱞᱮ ᱩᱱᱤ ᱡᱚᱠᱷᱚᱱ ᱯᱨᱤ ᱯᱨᱟᱭᱢᱟᱨᱤ ᱠᱷᱚᱱ 7 ᱛᱚᱠ ᱠᱚᱭ ᱯᱟᱲᱦᱟᱣ ᱟᱠᱟᱱᱟ, ᱟᱨ ᱩᱱᱤ ᱡᱚᱠᱷᱚᱱ ᱮᱱᱟᱞᱟᱭᱥᱤᱥᱟ, ᱩᱱᱤ ᱡᱩᱫᱤ ᱟᱭᱟᱜ ᱥᱟᱱᱛᱟᱲᱤ ᱵᱷᱟᱥᱟ ᱛᱮ, ᱥᱟᱱᱛᱟᱲ ᱵᱷᱟᱥᱟ ᱠᱟᱱ ᱛᱟᱭᱟ ᱟᱨ ᱤᱝᱨᱮᱡᱤ ᱢᱤᱰᱤᱭᱟᱢ ᱨᱮ ᱵᱷᱚᱨᱛᱤ ᱟᱠᱟᱱᱟ, ᱩᱱᱤ ᱫᱚ ᱟᱭᱟᱜ ᱢᱟᱛᱨᱤ ᱵᱷᱟᱥᱟ ᱛᱮᱜᱮ ᱠᱤᱱᱛᱩ ᱮᱱᱟᱞᱟᱭᱥᱤᱥ ᱫᱚᱭ ᱠᱚᱨᱟᱣᱟ᱾ ᱛᱟᱦᱞᱮ ᱥᱟᱱᱛᱟᱲ ᱛᱮᱭ ᱠᱚᱨᱟᱣᱟ, ᱛᱟᱨᱯᱚᱨᱮ ᱤᱝᱞᱤᱥ ᱛᱮᱭ ᱴᱨᱟᱱᱥᱞᱮᱴᱟ᱾ ᱛᱟᱦᱞᱮ ᱪᱮᱫ ᱞᱮᱠᱟ ᱩᱱᱤᱭᱟᱜ ᱢᱚᱱᱮ ᱨᱮ ᱩᱱᱤ ᱠᱚᱥᱴᱚᱭ ᱧᱟᱢᱟ? ᱛᱟᱦᱞᱮ ᱩᱱ ᱠᱷᱚᱱ 7 ᱠᱷᱚᱱ ᱜᱮᱭ ᱵᱩᱡᱽ ᱫᱟᱲᱮᱭᱟᱜᱼᱟ ᱡᱮ ᱢᱟᱛᱨᱤ ᱵᱷᱟᱥᱟ ᱵᱟᱹᱧ ᱯᱟᱲᱦᱟᱣ ᱟᱠᱟᱱ ᱛᱮ ᱤᱧ ᱛᱤᱱᱟᱹᱜ ᱠᱚᱥᱴᱚᱧ ᱵᱩᱡᱷᱟᱹᱣᱮᱭᱟ, ᱪᱮᱫ ᱞᱮᱠᱟ ᱠᱟᱛᱮ, ᱟᱨ ᱱᱚᱛᱮ ᱜᱚ ᱵᱟᱵᱟ ᱪᱮᱫ ᱞᱮᱠᱟ ᱠᱟᱛᱮ, "ᱮ ᱵᱟᱹᱵᱩ, ᱱᱚᱝᱠᱟ ᱠᱟᱛᱮ ᱵᱟᱢ ᱯᱟᱲᱦᱟᱜ ᱠᱟᱱ ᱴᱤᱭᱩᱥᱚᱱᱤ", ᱠᱤᱱᱛᱩ ᱩᱱᱤᱭᱟᱜ ᱢᱚᱱᱮᱨ ᱠᱟᱛᱷᱟ, ᱩᱱᱤᱭᱟᱜ ᱡᱟᱦᱟᱸ ᱵᱨᱮᱱ ᱨᱮᱱᱟᱜ ᱚᱵᱚᱥᱛᱷᱟ ᱟᱢ ᱵᱟᱢ ᱵᱩᱡᱷᱟᱹᱣ ᱫᱟᱲᱮᱭᱟᱜ ᱠᱟᱱᱟ᱾ ᱥᱮᱛᱟᱜ ᱟᱹᱭᱩᱵ ᱯᱨᱟᱭᱵᱷᱮᱴ᱾ ᱛᱟᱦᱞᱮ ᱱᱚᱜᱼᱚᱭ ᱮᱱᱟᱞᱟᱭᱥᱤᱥ ᱠᱷᱚᱢᱚᱛᱟ ᱟᱡ ᱴᱷᱮᱡ ᱵᱟᱹᱱᱩᱜᱼᱟ᱾ ᱢᱟᱱᱮ ᱚᱱᱮ ᱡᱮ ᱥᱟᱱᱛᱟᱲᱤ ᱛᱮ ᱠᱳᱱᱳ ᱡᱟᱭᱜᱟᱭ ᱪᱟᱞᱟᱜ ᱠᱟᱱᱟ, ᱤᱧ ᱫᱚ ᱢᱮᱱᱫᱟ ᱤᱝᱞᱤᱥ ᱢᱤᱰᱤᱭᱟᱢ ᱨᱮ ᱡᱩᱫᱤ ᱯᱟᱲᱦᱟᱜ ᱠᱟᱱᱟ, ᱩᱱᱤ ᱫᱚ ᱠᱟᱣ ᱠᱷᱚᱡ ᱰᱟᱝᱨᱤ ᱪᱮᱫ ᱮᱫᱟ, ᱛᱟᱦᱞᱮ ᱚᱠᱟ ᱥᱮᱫ ᱠᱷᱚᱡ ᱦᱤᱡᱩᱜ ᱠᱟᱱᱟᱭ? ᱛᱟᱦᱞᱮ ᱚᱱᱮ ᱡᱮ ᱩᱱᱤ ᱫᱚ ᱮᱲᱜᱟ ᱥᱮᱫ ᱠᱷᱚᱡ, ᱚᱱᱟ ᱦᱚᱛᱮ ᱛᱮ ᱩᱱᱤᱭᱟᱜ ᱮᱱᱟᱞᱟᱭᱥᱤᱥ ᱠᱷᱚᱢᱚᱛᱟ, ᱟᱭᱟᱜ ᱡᱤᱵᱚᱱ ᱨᱮᱱᱟᱜ ᱵᱟᱪᱷᱚᱱ ᱠᱷᱚᱢᱚᱛᱟ, ᱟᱡ ᱪᱮᱫ ᱦᱚᱨᱟ ᱛᱮ ᱪᱟᱞᱟᱜᱼᱟ, ᱚᱱᱟ ᱠᱤᱱᱛᱩ ᱟᱡ ᱵᱟᱭ ᱞᱚᱠᱠᱷᱚ ᱨᱮ ᱵᱟᱭ ᱪᱟᱞᱟᱣ ᱫᱟᱲᱮᱭᱟᱜ ᱠᱟᱱᱟ᱾ ᱱᱚᱣᱟ ᱫᱚ ᱦᱩᱭᱩᱜ ᱠᱟᱱᱟ ᱟᱵᱚᱣᱟᱜ 8 ᱠᱷᱚᱱ, ᱟᱵᱚ 7 ᱠᱷᱚᱱ 8, 10 ᱯᱚᱨᱡᱚᱱᱛᱚ ᱮᱱᱟᱞᱟᱭᱥᱤᱥ ᱠᱟᱱᱟ᱾ ᱡᱮᱱᱟᱨᱮᱞ ᱦᱚᱲ, ᱡᱮᱱᱟᱨᱮᱞ ᱢᱟ ᱡᱚᱛᱚ ᱠᱚ ᱧᱟᱢ ᱮᱫᱟ, ᱡᱟᱦᱟᱸ ᱠᱚ ᱟᱵᱚ ST, SC, OBC ᱰᱤ ᱨᱤᱡᱟᱨᱵᱷᱚᱜ ᱠᱟᱱᱟ, ᱢᱤᱫ ᱫᱤᱱ ᱡᱮᱱᱟᱨᱮᱞ ᱠᱟᱛᱮ ᱡᱮᱱᱟᱨᱮᱞ ᱠᱚ ᱵᱚᱞᱚᱜ ᱠᱟᱱᱟ᱾ ᱤᱧ ᱫᱩᱧ ᱢᱮᱱᱫᱟ, ᱱᱚᱰᱮ ᱵᱚᱱ ᱢᱮᱱᱫᱟ ᱟᱵᱚᱣᱟᱜ ᱫᱤᱥᱚᱢ ᱟᱵᱚᱣᱟᱜ ᱨᱟᱡᱽ᱾ ᱤᱧ ᱫᱩᱧ ᱢᱮᱱᱫᱟ ᱤᱧᱟᱹᱜ ᱠᱷᱮᱛ ᱨᱮ ᱛᱤᱱᱟᱹᱜ ᱦᱩᱲᱩ ᱦᱩᱭᱩᱜᱼᱟ, ᱤᱧᱟᱹᱜ ᱠᱷᱮᱛ ᱠᱟᱱᱟ, ᱡᱩᱫᱤ ᱮᱴᱟᱜ ᱦᱟᱲᱟᱢ ᱦᱚᱯᱚᱱ ᱢᱮᱱᱟᱜ ᱠᱚᱣᱟ, ᱤᱧᱟᱹᱜ ᱦᱩᱲᱩ ᱤᱧ ᱟᱜᱮᱧ ᱢᱩᱨᱟᱹᱭᱟ, ᱩᱱᱠᱩ ᱡᱚᱢ ᱞᱟᱹᱜᱤᱫ ᱵᱟᱨᱭᱟ ᱯᱮᱭᱟᱧ ᱮᱢᱟ ᱠᱚᱣᱟ᱾ ᱱᱚᱜᱼᱚ ᱱᱚᱝᱠᱟᱱ ᱪᱤᱱᱛᱟᱹ ᱵᱷᱟᱵᱽᱱᱟ ᱡᱚᱛᱠᱷᱚᱱ ᱵᱟᱝ ᱦᱩᱭᱩᱜ ᱛᱟᱯᱮᱭᱟ, ᱛᱚᱛᱠᱷᱚᱱ ᱟᱯᱮ ᱠᱤᱱᱛᱩ ᱞᱟᱯᱷᱟᱝ ᱰᱟᱹᱨ ᱨᱮ ᱚᱱᱠᱟᱱ ᱯᱟᱠᱟ ᱫᱚᱞᱟᱱ ᱨᱟᱹᱪᱤ ᱵᱟᱡᱟᱨ ᱞᱮᱠᱟ ᱟᱯᱮ ᱵᱟᱯᱮ ᱵᱮᱱᱟᱣ ᱫᱟᱲᱮᱭᱟᱜᱼᱟ᱾ ᱚᱱᱟ ᱫᱚ ᱤᱠᱳᱱᱚᱢᱤᱠ ᱞᱮᱝᱜᱩᱭᱮᱡᱽ ᱨᱮ ᱡᱮᱦᱮᱛᱩ ᱯᱚᱨᱤᱵᱚᱨᱛᱚᱱᱚᱜᱼᱟ, ᱩᱱ ᱜᱷᱟᱹᱲᱤᱡ ᱜᱮ ᱪᱮᱢᱮᱧ ᱡᱩᱲᱤ ᱢᱤᱫᱴᱮᱱ ᱴᱟᱴᱟ ᱵᱟᱡᱟᱨ ᱞᱮᱠᱟ ᱵᱮᱱᱟᱜᱼᱟ ᱟᱡ ᱛᱮᱜᱮ᱾ ᱚᱱᱟ ᱟᱡ ᱛᱮᱜᱮ ᱚᱱᱟ ᱢᱟᱱᱚᱥᱤᱠᱚᱛᱟ ᱛᱮᱭᱟᱨᱚᱜᱼᱟ᱾ ᱱᱚᱣᱟ ᱜᱮ ᱦᱩᱭᱩᱜ ᱠᱟᱱᱟ ᱟᱵᱚᱣᱟᱜ ᱥᱟᱱᱛᱟᱲᱤ ᱯᱟᱲᱦᱟᱣ ᱨᱮᱱᱟᱜ ᱱᱤᱛ ᱚᱠᱛᱚ ᱨᱮᱱᱟᱜ ᱟᱹᱰᱤ ᱢᱟᱨᱟᱝ ᱟᱵᱚᱣᱟᱜ ᱞᱟᱹᱠᱛᱤᱭᱟᱱᱟᱜ ᱡᱤᱱᱤᱥ ᱠᱟᱱᱟ᱾ ᱟᱵᱚ ᱫᱚ ᱵᱤᱵᱷᱤᱱᱱᱚ ᱵᱷᱟᱵᱛᱮ ᱟᱵᱚ ᱢᱤᱫᱴᱮᱱ ᱜᱨᱟᱥ ᱠᱟᱱᱟ ᱵᱚᱱ, ᱫᱷᱚᱨᱢᱤᱭᱚ ᱵᱷᱟᱵᱛᱮ, ᱵᱷᱟᱥᱟ ᱫᱤᱠ ᱛᱮ ᱟᱵᱚᱣᱟᱜ ᱠᱤᱱᱛᱩ ᱟᱭᱰᱮᱱᱴᱤᱴᱤ ᱚᱱᱮᱠ ᱛᱟᱵᱚᱱ ᱟᱫ ᱟᱠᱟᱫᱟ᱾ ᱟᱫᱚ ᱱᱚᱣᱟ ᱟᱫ ᱠᱷᱚᱱ ᱪᱤᱠᱟ ᱠᱟᱛᱮ ᱵᱚᱱ ᱨᱩᱣᱟᱹᱲᱟ? ᱮᱠᱢᱟᱛᱨᱚ ᱨᱩᱣᱟᱹᱲ ᱫᱟᱲᱮᱭᱟᱵᱚᱱᱟ, ᱚᱱᱟ ᱫᱚ ᱟᱵᱚᱨᱮᱱ ᱯᱚᱱᱰᱤᱛ ᱨᱚᱜᱷᱩᱱᱟᱛᱷ ᱢᱩᱨᱢᱩ 1925 ᱥᱟᱞ ᱨᱮᱭ ᱧᱮᱞ ᱞᱮᱫᱟ᱾ ᱩᱱᱤ ᱫᱚ ᱩᱲᱤᱭᱟᱹ ᱛᱮᱭ ᱯᱟᱲᱦᱟᱜ ᱠᱟᱱ ᱛᱟᱦᱮᱱᱟ, ᱩᱱᱤᱭ ᱵᱟᱲᱟᱭ ᱞᱮᱫᱟ ᱛᱮᱦᱮᱧ ᱱᱚᱣᱟ ᱛᱮ ᱡᱩᱫᱤ ᱟᱨᱮᱱ ᱦᱚᱲ ᱦᱚᱯᱚᱱ ᱠᱚ ᱯᱟᱲᱦᱟᱜᱼᱟ, ᱢᱤᱫ ᱫᱤᱱ ᱠᱚ ᱪᱟᱵᱟ ᱩᱛᱟᱹᱨᱚᱜᱼᱟ᱾ ᱟᱠᱟ ᱥᱮᱫ ᱱᱩᱠᱩ ᱵᱤᱵᱷᱤᱱᱱᱚ ᱵᱚᱱ ᱧᱮᱞᱮᱫ ᱠᱚᱣᱟ, ᱱᱚᱣᱟ ᱠᱚᱨᱮᱱ ᱵᱤᱵᱷᱤᱱᱱᱚ ᱥᱚᱨᱫᱟᱨ ᱠᱚ, ᱵᱷᱩᱢᱤᱡᱽ ᱠᱚ ᱪᱮᱫ ᱞᱮᱠᱟ ᱠᱚ ᱢᱮᱥᱟᱭᱮᱱᱟ, ᱵᱟᱠᱚ ᱵᱩᱡᱟ᱾ ᱚᱱᱮᱠ ᱦᱚᱲ ᱥᱟᱱᱛᱟᱲ ᱟᱛᱳ ᱜᱮ ᱟᱹᱫᱤᱵᱟᱹᱥᱤ ᱟᱛᱳ ᱠᱚ ᱢᱮᱱᱟ, ᱵᱷᱩᱢᱤᱡᱽ ᱢᱩᱱᱰᱟ ᱡᱟᱦᱟᱸ ᱠᱚᱨᱮ ᱢᱮᱱᱟᱜ ᱠᱚᱣᱟ, ᱩᱱᱠᱩ ᱫᱚ ᱵᱟᱠᱚ ᱢᱮᱱᱟ ᱟᱹᱫᱤᱵᱟᱹᱥᱤ ᱟᱛᱳ᱾ ᱟᱞᱮ ᱥᱮᱫ ᱫᱚ ᱛᱟᱨ ᱢᱟᱱᱮ ᱠᱚ ᱢᱮᱥᱟᱣ ᱠᱟᱱᱟ ᱩᱱᱠᱩ ᱥᱟᱶᱛᱮ ᱠᱚ ᱡᱚᱛᱚ ᱠᱤᱪᱷᱩ᱾ ᱟᱨ ᱟᱞᱮ ᱠᱚᱫᱚ ᱩᱱᱠᱩ ᱥᱟᱶᱛᱮ ᱥᱟᱱᱟᱢ ᱠᱤᱪᱷᱩ ᱨᱮ ᱵᱟᱹᱱᱩᱜ ᱠᱚᱣᱟ, ᱠᱤᱪᱷᱩ ᱠᱤᱪᱷᱩ ᱢᱮᱱᱟᱜ ᱠᱚᱣᱟ᱾ ᱡᱟᱦᱟᱸᱭ ᱠᱚ ᱪᱟᱞᱟᱜᱼᱟ, ᱩᱱᱠᱩ ᱫᱚ ᱥᱟᱵᱟᱥ, ᱨᱚᱵᱤ ᱵᱟᱹᱵᱩ, ᱢᱩᱨᱢᱩ ᱵᱟᱹᱵᱩ᱾ ᱛᱟᱦᱞᱮ ᱱᱚᱜᱼᱚ ᱱᱚᱝᱠᱟ ᱟᱢᱟᱜ ᱥᱚᱢᱵᱳᱫᱷᱚᱱ ᱠᱟᱛᱮ, ᱟᱢᱟᱜ ᱡᱟᱹᱛᱤ ᱞᱚᱴᱚᱢ ᱠᱟᱛᱮ ᱟᱢᱟᱜ ᱪᱮᱫ ᱯᱷᱟᱭᱫᱟ ᱛᱟᱢ? ᱟᱫᱚ ᱱᱚᱝᱠᱟ ᱠᱟᱛᱮ ᱜᱮ ᱟᱵᱚᱣᱟᱜ ᱪᱮᱫ ᱞᱮᱠᱟᱜ ᱠᱟᱱᱟ? ᱟᱵᱚᱣᱟᱜ ᱱᱚᱜᱼᱚ ᱥᱟᱶᱛᱟ ᱥᱚᱢᱟᱡᱽ, ᱟᱵᱚᱣᱟᱜ ᱪᱤᱠᱤ ᱫᱩᱞᱟᱹᱲ ᱵᱮᱜᱚᱨ ᱥᱟᱱᱛᱟᱲᱤ ᱢᱤᱰᱤᱭᱟᱢ ᱵᱟᱝ ᱯᱟᱲᱦᱟᱣ ᱠᱷᱟᱹᱛᱤᱨ ᱛᱮ ᱡᱟᱦᱟᱸᱭ ᱤᱝᱨᱮᱡᱤ ᱛᱮ ᱯᱟᱲᱦᱟᱣ ᱠᱟᱛᱮ, ᱦᱤᱱᱫᱤ ᱛᱮ ᱯᱟᱲᱦᱟᱣ ᱠᱟᱛᱮ ᱡᱟᱦᱟᱸᱭ ᱪᱟᱹᱠᱨᱤ ᱱᱚᱠᱨᱤ ᱠᱚ ᱧᱟᱢ ᱮᱫᱟ, ᱱᱚᱰᱮ 28% ᱵᱷᱤᱛᱟᱹᱨ ᱨᱮ ᱡᱩᱫᱤ 10%, ᱢᱟᱱᱮ 10 ᱡᱚᱱ, ᱢᱮᱱᱫᱟᱹᱧ 100 ᱨᱮ 10 ᱡᱚᱱ ᱡᱩᱫᱤ ᱥᱟᱱᱛᱟᱲ ᱠᱚ ᱧᱟᱢ ᱮᱫᱟ, ᱩᱱᱠᱩ ᱫᱚ ᱦᱤᱱᱫᱩ ᱫᱷᱚᱨᱢᱚ ᱛᱮ ᱯᱨᱚᱵᱷᱟᱵᱤᱛᱚ ᱠᱟᱛᱮ, ᱧᱮᱞ ᱠᱚᱯᱮ, ᱩᱱᱠᱩ ᱡᱟᱦᱟᱸᱭ ᱪᱟᱹᱠᱨᱤ ᱠᱚ ᱧᱟᱢ ᱮᱫᱟ 10 ᱡᱚᱱ, ᱯᱨᱚᱛᱷᱚᱢ ᱧᱟᱢ ᱠᱟᱛᱮ ᱪᱮᱫ ᱮ ᱪᱤᱱᱛᱟᱹ ᱵᱷᱟᱵᱽᱱᱟᱭᱟ? ᱩᱱᱤ ᱫᱚᱭ ᱢᱮᱱᱟ, "ᱯᱨᱚᱛᱷᱚᱢ ᱤᱧ ᱫᱚ ᱫᱤᱠᱩ ᱴᱷᱮᱱ ᱤᱧ ᱱᱟᱹᱭᱦᱟᱹᱨᱟ᱾" ᱚᱱᱟ ᱢᱟᱱᱚᱥᱤᱠᱚᱛᱟ ᱦᱩᱭᱩᱜᱼᱟ᱾ ᱡᱩᱫᱤ ᱫᱤᱠᱩ ᱴᱷᱮᱱ ᱱᱟᱹᱭᱦᱟᱹᱨ ᱠᱮᱫᱟ, ᱛᱟᱦᱞᱮ ᱚᱱᱟ ᱡᱟᱦᱟᱸ ᱟᱭᱟᱜ ᱥᱚᱝᱨᱚᱠᱷᱚᱱ ᱛᱮᱭ ᱧᱟᱢ ᱠᱮᱫᱟ ᱪᱟᱹᱠᱨᱤ, ᱚᱱᱟ ᱥᱚᱨᱵᱚᱥᱥᱚ ᱪᱟᱹᱠᱨᱤ ᱯᱚᱭᱥᱟ ᱚᱲᱟᱜ ᱠᱷᱚᱡ ᱦᱟᱹᱱᱤ ᱫᱤᱠᱩ ᱯᱩᱥᱤ ᱮᱢ ᱪᱟᱞᱟᱣ ᱠᱟᱫᱟ᱾ ᱱᱚᱜᱼᱚ ᱱᱚᱝᱠᱟᱱ ᱢᱤᱫᱴᱮᱱ ᱥᱤᱥᱴᱮᱢ ᱨᱮ ᱛᱮᱭᱟᱨᱚᱜ ᱠᱟᱱᱟ᱾ ᱱᱚᱝᱠᱟ ᱟᱥᱛᱮ ᱟᱥᱛᱮ ᱠᱷᱤᱭᱟᱹᱣ ᱛᱮᱵᱚᱱ ᱪᱟᱞᱟᱜ ᱠᱟᱱᱟ᱾ ᱟᱨ ᱱᱚᱜᱼᱚ ᱱᱚᱣᱟ ᱞᱟᱹᱜᱤᱫ ᱜᱮ ᱟᱵᱚ ᱫᱚᱵᱚᱱ ᱢᱮᱱᱫᱟ ᱥᱟᱱᱛᱟᱲᱤ ᱥᱮᱪᱮᱫ ᱪᱮᱫᱟᱜ ᱫᱚᱨᱠᱟᱨᱟ? ᱤᱧ ᱫᱩᱧ ᱢᱮᱱᱫᱟ ᱥᱟᱱᱛᱟᱲᱤ ᱛᱮ ᱥᱮᱪᱮᱫ ᱡᱩᱫᱤ ᱦᱩᱭᱩᱜᱼᱟ, ᱢᱤᱫᱴᱮᱡ ᱡᱩᱫᱤ ᱠᱳᱱᱳ ᱪᱟᱹᱠᱨᱤ ᱵᱟᱭ ᱧᱟᱢᱟ, ᱟᱵᱚᱨᱮᱱ MA ᱯᱟᱥ ᱠᱟᱛᱮ ᱦᱚᱸ ᱡᱩᱫᱤ ᱪᱟᱹᱠᱨᱤ ᱵᱟᱭ ᱧᱟᱢ ᱞᱮᱫᱟ, ᱩᱱᱤ ᱡᱩᱫᱤ ᱢᱤᱫᱴᱮᱱ ᱢᱟᱹᱡᱷᱤ ᱦᱚᱲᱮ ᱛᱮᱭᱟᱨᱚᱜᱼᱟ, ᱚᱱᱟ ᱟᱛᱳ ᱨᱮ ᱥᱚᱨᱚᱥᱚᱛᱤ ᱯᱩᱡᱟᱹ ᱵᱟᱝ ᱦᱩᱭᱩᱜᱼᱟ, ᱵᱟᱡᱮ ᱠᱟᱞᱪᱟᱨ ᱵᱟᱝ ᱦᱩᱭᱩᱜᱼᱟ᱾ ᱟᱵᱚᱣᱟᱜ ᱥᱟᱶᱛᱟ ᱨᱮᱱᱟᱜ ᱡᱟᱦᱟᱸ ᱛᱤᱱᱟᱹᱜ ᱠᱟᱞᱪᱟᱨ ᱠᱚ ᱢᱮᱱᱟᱜᱼᱟ, ᱵᱟᱦᱟ, ᱥᱚᱦᱨᱟᱭ, ᱟᱵᱚᱣᱟᱜ ᱡᱟᱦᱟᱸ ᱞᱮᱠᱟ ᱱᱤᱛᱚᱜ ᱚᱱᱮᱠᱴᱟ ᱟᱫ ᱟᱠᱟᱱᱟ, ᱚᱱᱟ ᱠᱚ ᱪᱤᱠᱟ ᱠᱟᱛᱮ ᱯᱩᱱᱚᱨᱩᱫᱽᱫᱷᱟᱨᱟᱭ, ᱪᱤᱠᱟᱛᱮ ᱱᱟᱢᱟᱭ ᱛᱮ ᱦᱩᱭᱩᱜᱼᱟ, ᱱᱚᱜᱼᱚ ᱱᱚᱝᱠᱟᱱ ᱪᱤᱱᱛᱟᱹ ᱵᱷᱟᱵᱽᱱᱟ ᱠᱟᱛᱮ ᱠᱤᱱᱛᱩ ᱩᱱᱤ ᱪᱟᱹᱞᱩᱭᱟ᱾ ᱚᱱᱟ ᱜᱮ ᱦᱩᱭᱩᱜ ᱠᱟᱱᱟ ᱟᱵᱚᱣᱟᱜ ᱱᱟᱯᱟᱭ ᱥᱚᱢᱟᱡᱽ, ᱟᱨ ᱚᱱᱟ ᱜᱮ ᱦᱩᱭᱩᱜ ᱠᱟᱱᱟ ᱟᱵᱚ ᱥᱟᱱᱛᱟᱲᱤ ᱥᱮᱪᱮᱫ ᱚᱞ ᱪᱤᱠᱤ ᱨᱮᱱᱟᱜ ᱢᱤᱫᱴᱮᱱ ᱢᱚᱨᱡᱟᱫᱟ᱾ ᱱᱚᱣᱟ ᱠᱚ ᱡᱩᱫᱤ ᱵᱟᱵᱚᱱ ᱫᱤᱥᱟᱹ ᱫᱟᱲᱮᱭᱟᱜᱼᱟ, ᱱᱚᱣᱟ ᱠᱚ ᱡᱩᱫᱤ ᱵᱟᱵᱚᱱ ᱟᱯᱱᱟᱨ ᱫᱟᱲᱮᱭᱟᱜᱼᱟ, ᱮᱴᱟᱜ ᱪᱤᱠᱤ ᱠᱟᱛᱮ ᱟᱢ ᱡᱩᱫᱤ ᱮᱴᱟᱜ ᱰᱷᱚᱞᱚᱝ ᱥᱟᱦᱮᱵ ᱞᱮᱠᱟ ᱰᱷᱚᱞᱚᱝ ᱠᱟᱛᱮ ᱮᱴᱟᱜ ᱡᱟᱭᱜᱟ ᱨᱮ ᱮᱫᱮᱞ ᱛᱩᱞᱟᱹᱢ ᱞᱮᱠᱟ ᱡᱩᱫᱤ ᱢᱚᱴᱟᱝ ᱵᱟᱲᱟᱭᱟ, ᱟᱢᱟᱜ ᱠᱳᱱᱳ ᱫᱟᱢ ᱵᱟᱹᱱᱩᱜᱼᱟ᱾ ᱢᱤᱫᱴᱮᱱ ᱞᱚᱴᱟ ᱨᱮᱱᱟᱜ ᱡᱩᱫᱤ ᱯᱮᱸᱫᱟ ᱵᱟᱝ ᱛᱟᱦᱮᱱᱟ, ᱪᱮᱫ ᱞᱮᱠᱟ ᱦᱟᱱᱛᱮ ᱱᱟᱛᱮ ᱜᱩᱲᱫᱟᱹᱣ ᱵᱟᱲᱟᱭᱟ, ᱚᱱᱮ ᱚᱱᱠᱟ ᱚᱠᱟ ᱥᱚᱢᱟᱡᱽ ᱨᱮᱵᱚᱱ ᱢᱮᱥᱟᱜᱼᱟ, ᱚᱱᱟ ᱨᱮᱱᱟᱜ ᱴᱷᱤᱠ ᱴᱷᱤᱠᱟᱹᱱ ᱵᱟᱝ ᱛᱟᱦᱮᱱᱟ᱾ ᱥᱟᱱᱛᱟᱲ ᱩᱯᱨᱩᱢ ᱛᱤᱱ ᱫᱤᱱ ᱛᱟᱦᱮᱱᱟ, ᱚᱱᱟ ᱨᱮᱱᱟᱜ ᱠᱳᱱᱳ ᱯᱚᱨᱤᱠᱚᱞᱯᱚᱱᱟ ᱜᱮ ᱵᱟᱵᱚᱱ ᱫᱟᱲᱮᱭᱟᱜᱼᱟ᱾ ᱱᱚᱣᱟ ᱠᱚ ᱵᱮᱜᱚᱨ ᱟᱵᱚ ᱡᱩᱫᱤ ᱡᱟᱦᱟᱸᱭ ᱠᱚ ᱱᱚᱰᱮ ᱵᱚᱱ ᱟᱸᱡᱚᱢ ᱮᱫᱟ, ᱤᱧ ᱛᱚᱧ ᱢᱮᱱᱫᱟ, ᱛᱮᱦᱮᱧ ᱠᱷᱚᱱ ᱜᱮ ᱟᱵᱚᱨᱮᱱ ᱜᱤᱫᱽᱨᱟᱹ ᱠᱚ ᱟᱵᱚ ᱱᱚᱰᱮ ᱠᱷᱚᱱ ᱟᱵᱚᱣᱟᱜ ᱱᱚᱰᱮ ᱟᱵᱚᱣᱟᱜ ᱪᱤᱠᱤ ᱪᱤᱱᱦᱟᱹᱣ ᱵᱳᱭ ᱠᱤᱨᱤᱧ ᱛᱟᱵᱚᱱ ᱯᱮ ᱟᱨ ᱱᱤᱡᱮᱨᱮᱱ ᱜᱤᱫᱽᱨᱟᱹ ᱜᱮ ᱯᱨᱚᱛᱷᱚᱢ ᱮᱦᱚᱵ ᱛᱟᱵᱚᱱ ᱯᱮ ᱪᱤᱠᱤ ᱥᱮᱬᱟ᱾ ᱛᱚᱵᱮ ᱠᱷᱟᱱ ᱜᱮ ᱟᱵᱚᱣᱟᱜ 100 ᱥᱮᱨᱢᱟ ᱚᱞ ᱪᱤᱠᱤ ᱥᱟᱹᱜᱩᱱᱚᱜᱼᱟ, ᱵᱮᱜᱚᱨ ᱵᱟᱝ ᱥᱟᱹᱜᱩᱱᱚᱜᱼᱟ᱾ ᱚᱠᱚᱭ ᱮᱴᱟᱜ ᱦᱚᱲ ᱢᱟ ᱵᱟᱭ ᱟᱸᱡᱚᱢᱮᱫ᱾ ᱤᱧ ᱫᱩᱧ ᱢᱮᱱᱫᱟ, ᱡᱟᱦᱟᱸᱭ ᱠᱚᱯᱮ ᱦᱮᱡ ᱟᱠᱟᱱᱟ, ᱩᱱᱠᱩ ᱜᱤᱧ ᱢᱮᱱᱟ, ᱮᱴᱟᱜ ᱦᱚᱲ ᱢᱮᱱ ᱠᱟᱛᱮ ᱠᱳᱱᱳ ᱞᱟᱵᱷ ᱵᱟᱹᱱᱩᱜᱼᱟ, ᱱᱚᱰᱮ ᱵᱟᱭ ᱥᱮᱴᱮᱨ ᱟᱠᱟᱱᱟ᱾ ᱟᱫᱚ ᱱᱚᱣᱟ ᱪᱤᱱᱛᱟᱹ ᱵᱷᱟᱵᱽᱱᱟ, ᱚᱱᱟᱛᱤᱧ ᱢᱮᱱᱟ, ᱱᱚᱜᱼᱚᱭ ᱡᱮ ᱵᱮᱝᱜᱚᱞ ᱨᱮ ᱛᱮᱦᱤᱧ ᱟᱞᱮ ᱯᱨᱟᱭ ᱱᱚᱣᱟ ᱡᱩᱱ ᱡᱩᱞᱟᱭ ᱨᱮ 500 ᱜᱤᱫᱽᱨᱟᱹ ᱮᱢ ᱮ ᱛᱮᱠᱚ ᱩᱰᱩᱠᱚᱜ ᱠᱟᱱᱟ᱾ ᱱᱚᱣᱟ ᱢᱤᱫᱴᱮᱱ ᱟᱞᱮ ᱮᱴᱮᱢ ᱵᱚᱢ ᱞᱮᱠᱟᱞᱮ ᱛᱮᱭᱟᱨ ᱠᱮᱫᱟ᱾ ᱵᱷᱟᱨᱚᱛ ᱵᱚᱨᱥᱚᱭ ᱱᱚᱣᱟᱭ ᱩᱰᱟᱹᱣᱟ, ᱵᱤᱵᱷᱤᱱᱱᱚ ᱵᱷᱟᱥᱟᱭ ᱡᱚᱢᱟ, ᱮᱴᱟᱜ ᱵᱷᱟᱥᱟ ᱪᱮᱫ ᱞᱮᱠᱟᱭ ᱡᱚᱢ ᱠᱟᱫᱟ ᱚᱱᱠᱟᱭ ᱡᱚᱢᱟ᱾ ᱱᱚᱣᱟ ᱢᱚᱧᱪ ᱠᱷᱚᱱ ᱞᱟᱹᱭ ᱫᱚᱦᱚ ᱠᱟᱜ ᱠᱟᱱᱟ᱾ ᱱᱚᱝᱠᱟ ᱜᱮ ᱟᱵᱚ ᱡᱷᱟᱲᱠᱷᱚᱸᱰ ᱨᱮᱦᱚᱸ ᱚᱱᱠᱟ ᱨᱤᱞᱟᱹᱢᱟᱞᱟ ᱥᱚᱢᱟᱡᱽ ᱡᱩᱫᱤ ᱵᱚᱱ ᱵᱟᱧᱪᱟᱣ ᱫᱚᱦᱚᱭ ᱠᱷᱟᱡ, ᱟᱵᱚᱛᱮ ᱟᱵᱚᱣᱟᱜ ᱟᱥᱲᱟ ᱠᱷᱩᱞᱟᱹᱣ ᱢᱟ, ᱥᱚᱨᱠᱟᱨᱤ ᱵᱷᱟᱵᱽᱛᱮ ᱪᱤᱠᱟ ᱠᱟᱛᱮ ᱵᱚᱱ ᱟᱵᱚ ᱱᱚᱰᱮ ᱵᱚᱱ ᱵᱤᱥᱛᱟᱨ ᱫᱟᱲᱮᱭᱟᱜᱼᱟ, ᱚᱱᱟ ᱨᱮᱱᱟᱜ ᱯᱚᱨᱤᱠᱚᱞᱯᱚᱱᱟᱭ ᱛᱮ᱾ ᱟᱨ ᱡᱩᱫᱤ ᱵᱟᱝ ᱦᱩᱭᱩᱜᱼᱟ, ᱟᱯᱮ ᱨᱳᱰ ᱨᱮ ᱟᱬᱜᱚᱱ ᱯᱮ, ᱱᱚᱣᱟ ᱪᱷᱟᱲᱟ ᱵᱮᱜᱚᱨ ᱠᱳᱱᱳ ᱨᱟᱥᱛᱟ ᱵᱟᱹᱱᱩᱜᱼᱟ᱾ ᱟᱢᱨᱮᱱ ᱦᱚᱲ ᱠᱟᱛᱮ ᱦᱚᱸ ᱵᱟᱢ ᱠᱚᱭ ᱞᱮᱠᱷᱟᱡ ᱛᱤᱥ ᱦᱚᱸ ᱵᱟᱢ ᱧᱟᱢᱟ᱾ ᱟᱫᱚ ᱡᱟᱭᱦᱳᱠ, ᱚᱱᱮᱠ ᱚᱠᱛᱚ ᱯᱚᱞᱚᱢᱚᱜ ᱠᱟᱱᱟ, ᱢᱤᱫ ᱫᱤᱱ ᱨᱮᱫᱚ ᱵᱟᱝ ᱨᱚᱲ ᱪᱟᱵᱟᱜᱼᱟ᱾ ᱟᱢᱫᱟ ᱜᱮ ᱢᱮᱱᱟᱜᱼᱟ, ᱟᱢᱫᱟ ᱟᱨᱚ ᱢᱤᱫᱴᱮᱱ ᱩᱴᱤ ᱩᱴᱤ ᱱᱚᱝᱠᱟᱱᱟᱜ ᱢᱤᱫᱴᱮᱱ ᱵᱳᱭᱥᱤᱥᱴᱚ ᱢᱮᱱᱟᱜᱼᱟ᱾ ᱥᱟᱱᱛᱟᱲᱤ ᱯᱟᱲᱦᱟᱣ ᱞᱮᱱᱠᱷᱟᱱ ᱟᱨ ᱪᱮᱫ ᱪᱮᱫ ᱪᱤᱠᱟᱹᱜᱼᱟ? ᱟᱫᱚ ᱡᱟᱭᱦᱳᱠ, ᱢᱚᱴᱟᱢᱩᱴᱤ ᱢᱮᱱᱮ ᱛᱷᱚᱲᱟ ᱜᱟᱱ ᱫᱚ ᱵᱚᱱ ᱵᱩᱡᱽ ᱠᱮᱫᱟ, ᱟᱵᱚ ᱥᱟᱱᱛᱟᱲᱤ ᱯᱟᱲᱦᱟᱣ ᱞᱮᱱᱠᱷᱟᱱ ᱪᱮᱫ ᱪᱮᱫ ᱟᱵᱚᱣᱟᱜ ᱞᱟᱹᱴᱩ ᱫᱷᱟᱯ ᱛᱮᱵᱚᱱ ᱪᱟᱞᱟᱜᱼᱟ᱾ ᱱᱤᱛ ᱯᱚᱨᱡᱚᱱᱛᱚ ᱧᱮᱞ ᱠᱚᱯᱮ, ᱡᱟᱦᱟᱸ ᱛᱤᱱᱟᱹᱜ ᱟᱵᱚᱣᱟᱜ ᱤᱧᱡᱤᱱᱤᱭᱟᱨ ᱥᱮ ᱰᱟᱠᱛᱟᱨ ᱠᱚ ᱵᱮᱱᱟᱣ ᱠᱟᱱᱟ, ᱚᱱᱠᱟᱱᱟᱜ ᱨᱟᱱ ᱵᱟᱠᱚ ᱵᱮᱱᱟᱣ ᱫᱟᱲᱮ ᱠᱟᱣᱫᱟ᱾ ᱢᱟᱱᱮ ᱩᱪᱪᱚᱥᱤᱞ ᱪᱤᱱᱛᱟᱹ ᱵᱟᱝ ᱵᱮᱱᱟᱣ ᱠᱟᱱ ᱛᱟᱠᱚᱣᱟ᱾ ᱟᱢ ᱠᱤᱱᱛᱩ ᱠᱳᱱᱳ ᱡᱩᱫᱤ ᱪᱤᱱᱛᱟᱹ ᱞᱟᱹᱜᱤᱫ ᱤᱧ ᱢᱮᱱᱟᱢᱟ, ᱟᱢ ᱤᱝᱨᱮᱡᱤ ᱛᱮ ᱵᱟᱢ ᱪᱤᱱᱛᱟᱹ ᱫᱟᱲᱮᱭᱟᱜᱼᱟ᱾ ᱥᱟᱱᱛᱟᱲᱤ ᱛᱮ ᱡᱩᱫᱤᱢ ᱢᱮᱱᱟ, ᱟᱢᱟᱜ ᱢᱟᱛᱨᱤᱵᱷᱟᱥᱟ ᱠᱟᱱᱟ, ᱟᱢ ᱠᱤᱱᱛᱩ ᱥᱟᱨᱟᱫᱤᱱᱮᱢ ᱪᱤᱱᱛᱟᱹ ᱫᱟᱲᱮᱭᱟᱜᱼᱟ᱾ ᱪᱤᱱᱛᱟᱹ ᱞᱮᱠᱷᱟᱡ ᱜᱮ ᱟᱢᱟᱜ ᱢᱤᱫᱴᱮᱱ ᱥᱟᱯᱷᱚᱞᱞᱚ ᱦᱤᱡᱩᱜᱼᱟ᱾ ᱪᱤᱱᱛᱟᱹ ᱵᱮᱜᱚᱨ ᱥᱚᱢᱟᱡᱽ ᱵᱟᱝ ᱯᱚᱨᱤᱵᱚᱨᱛᱚᱱᱚᱜᱼᱟ᱾ ᱱᱚᱣᱟ ᱜᱮ ᱢᱩᱞ ᱠᱟᱛᱷᱟ, ᱱᱚᱣᱟ ᱜᱮ ᱜᱩᱨᱩ ᱜᱚᱢᱠᱮᱭ ᱞᱟᱹᱭ ᱦᱚᱴᱚ ᱠᱟᱫᱟ᱾ ᱱᱚᱣᱟ ᱫᱚ ᱟᱵᱚ ᱫᱚ ᱵᱩᱡᱽ ᱞᱟᱜᱟᱣ ᱵᱚᱱᱟ᱾ ᱡᱟᱭᱦᱳᱠ, ᱱᱚᱣᱟ ᱱᱚᱰᱮᱱ ᱠᱚ ᱡᱟᱦᱟᱸ ᱛᱤᱱᱟᱹᱜ ᱥᱟᱯᱲᱟᱣ ᱠᱚ, ᱱᱚᱣᱟ ᱜᱤᱧ ᱞᱟᱹᱭᱟ, ᱟᱵᱚ ᱱᱚᱣᱟ ᱚᱱᱠᱟᱱᱟᱜ ᱡᱩᱫᱤ ᱜᱚᱲᱚ ᱞᱟᱜᱟᱜᱼᱟ, ᱟᱞᱮ ᱳᱭᱮᱥᱴ ᱵᱮᱝᱜᱚᱞ ᱨᱮ ᱡᱮᱢᱚᱱ ᱥᱟᱱᱛᱟᱲ ᱴᱤᱪᱟᱨ ᱮᱥᱳᱥᱤᱭᱮᱥᱚᱱ ᱵᱮᱱᱟᱣ ᱠᱟᱱᱟ, ᱟᱵᱚ ᱡᱷᱟᱲᱠᱷᱚᱸᱰ ᱨᱮᱦᱚᱸ ᱵᱚᱱ ᱵᱮᱱᱟᱣᱟ᱾ ᱢᱟᱪᱮᱫ ᱜᱮ ᱦᱩᱭᱩᱜ ᱠᱟᱱᱟ ᱠᱚ ᱥᱚᱢᱟᱡᱽ ᱨᱮᱱ ᱵᱮᱥᱤ ᱡᱟᱝ, ᱩᱱᱠᱩ ᱜᱮ ᱢᱤᱫ ᱫᱤᱱ ᱟᱵᱚᱨᱮᱱ ᱥᱟᱱᱟᱢ ᱢᱟᱹᱱᱢᱤ ᱠᱚ ᱥᱮᱪᱮᱫ ᱠᱚᱣᱟ ᱵᱚᱱ ᱚᱞᱪᱤᱠᱤ ᱛᱮ᱾ ᱱᱚᱰᱮ ᱮᱥᱳᱥᱤᱭᱮᱥᱚᱱ, ᱥᱟᱱᱛᱟᱲ ᱴᱤᱪᱟᱨ ᱮᱥᱳᱥᱤᱭᱮᱥᱚᱱ ᱡᱩᱛ ᱠᱟᱛᱮ ᱟᱵᱚ ᱟᱛᱳ ᱟᱛᱳ ᱪᱟᱞᱟᱣ ᱠᱟᱛᱮ ᱟᱥᱲᱟ ᱥᱚᱨᱠᱟᱨᱤ ᱵᱷᱟᱵᱽ ᱛᱮᱵᱚᱱ ᱠᱷᱩᱞᱟᱹᱣ ᱦᱚᱪᱚᱭᱟ ᱟᱨ ᱱᱚᱰᱮ ᱵᱚᱱ ᱯᱟᱲᱦᱟᱣᱟ᱾ ᱚᱱᱠᱟ ᱜᱮ ᱵᱮᱝᱜᱚᱞ ᱞᱮᱠᱟ ᱮᱢ.ᱮ. ᱛᱮᱵᱚᱱ ᱩᱰᱩᱠ ᱠᱚᱣᱟ, ᱮᱱᱦᱤᱞᱳᱜ ᱜᱮ ᱱᱚᱰᱮ ᱡᱷᱟᱲᱠᱷᱚᱸᱰ ᱠᱷᱚᱱ ᱦᱚᱸ ᱮᱴᱮᱢ ᱵᱚᱢ ᱞᱮᱠᱟ ᱵᱚᱱ ᱛᱮᱭᱟᱨ ᱫᱟᱲᱮᱭᱟᱜᱼᱟ᱾ ᱱᱚᱣᱟ ᱠᱚ ᱢᱮᱱ ᱵᱟᱲᱟ ᱠᱟᱛᱮ ᱜᱮ ᱢᱩᱪᱟᱹᱫ ᱠᱮᱫ ᱛᱟᱵᱚᱱᱟ᱾ ᱢᱟ ᱥᱟᱱᱟᱢ ᱠᱚᱜᱮ ᱡᱚᱦᱟᱨ᱾